ᱡᱟᱦᱟᱸ ᱜᱮ ᱦᱟᱢᱮᱴ ᱟᱠᱟᱫ ᱥᱤᱨᱯᱟᱹ 5 ᱱᱚᱢᱵᱚᱨ ᱰᱨᱮᱥᱤᱝ ᱴᱮᱵᱩᱞ, ᱡᱟᱦᱟᱸ ᱧᱩᱛᱩᱢ ᱛᱟᱹᱠᱤᱱ ᱦᱩᱭᱩᱜ ᱠᱟᱱᱟ ᱡᱳᱛᱤ ᱴᱩᱰᱩ, ᱟᱹᱛᱩ ᱥᱩᱨᱫᱟᱹ, ᱢᱟᱱᱮ ᱢᱚᱥᱟᱵᱚᱱᱤ ᱥᱩᱨᱫᱟᱹ᱾ ᱟᱨ ᱠᱟᱹᱴᱤᱡ ᱥᱟᱢᱟᱱ ᱢᱟᱹᱭ ᱛᱟᱹᱠᱤᱱ ᱦᱚᱸ᱾ ᱟᱞᱮ ᱠᱚᱢᱤᱴᱤ ᱯᱟᱦᱴᱟ ᱠᱷᱚᱱ ᱜᱩᱱᱢᱟᱱ ᱥᱟᱨᱦᱟᱣ ᱞᱤᱧ ᱪᱟᱞᱟᱭ ᱠᱟᱱᱟ᱾ ᱤᱱᱟᱹ ᱯᱚᱨᱮ ᱞᱤᱧ ᱦᱚᱦᱚ ᱠᱤᱱᱟ ᱪᱚᱛᱷᱟ ᱱᱚᱢᱵᱚᱨ ᱯᱨᱟᱭᱤᱡᱽ ᱞᱟᱹᱜᱤᱫ᱾ ᱧᱩᱛᱩᱢ ᱛᱟᱭ ᱫᱚ ᱦᱩᱭᱩᱜ ᱠᱟᱱᱟ, ᱡᱟᱦᱟᱸ ᱥᱤᱨᱯᱟᱹᱭ ᱦᱟᱢᱮᱴ ᱟᱠᱟᱫ ᱰᱨᱮᱥᱤᱝ ᱴᱮᱵᱩᱞ ᱢᱮᱱᱟᱜᱼᱟ, ᱞᱚᱞᱤᱛᱟ ᱢᱩᱨᱢᱩ, ᱟᱹᱛᱩ ᱵᱟᱦᱨᱟᱜᱚᱲᱟ᱾ ᱢᱟᱱᱮ ᱵᱟᱦᱨᱟᱜᱚᱲᱟ ᱢᱟᱱᱮ ᱦᱟᱱᱮ ᱵᱮᱝᱜᱚᱞ ᱡᱟᱯᱟᱜ᱾ ᱢᱟᱱᱮ ᱢᱟᱹᱭ ᱟᱹᱱᱤ ᱞᱚᱞᱤᱛᱟ ᱢᱩᱨᱢᱩ, ᱟᱹᱵᱤᱱ ᱥᱩᱨ ᱛᱮᱵᱤᱱ ᱦᱤᱡᱩᱜᱼᱟ᱾ ᱞᱚᱞᱤᱛᱟ ᱢᱩᱨᱢᱩ, ᱟᱹᱵᱤᱱ ᱥᱩᱨ ᱛᱮᱵᱤᱱ ᱦᱤᱡᱩᱜᱼᱟ᱾ ᱟᱹᱛᱩ ᱛᱟᱭ ᱦᱩᱭᱩᱜ ᱠᱟᱱᱟ ᱵᱟᱦᱨᱟᱜᱚᱲᱟ᱾ ᱵᱟᱦᱨᱟᱜᱚᱲᱟ ᱢᱟᱱᱮ ᱟᱹᱰᱤ ᱥᱟᱺᱜᱤᱧ ᱠᱟᱱᱟ, ᱢᱟᱱᱮ ᱵᱮᱝᱜᱚᱞ ᱡᱟᱯᱟᱜ, ᱩᱲᱤᱥᱥᱟ ᱡᱟᱯᱟᱜ ᱠᱟᱪᱷᱟ ᱠᱟᱪᱷᱤ ᱜᱮ ᱯᱟᱲᱟᱜᱼᱟ᱾ ᱟᱹᱰᱤ ᱟᱹᱰᱤ ᱥᱟᱨᱦᱟᱣ ᱱᱩᱭ ᱜᱤᱫᱽᱨᱟᱹ ᱞᱟᱹᱜᱤᱫ ᱦᱚᱸ᱾ ᱟᱨ ᱦᱟᱯᱮ, ᱚᱱᱟ ᱰᱳᱱᱮᱴ ᱡᱟᱦᱟᱸ ᱛᱤᱱᱟᱹᱜ ᱨᱮ ᱢᱮᱱᱟᱜᱼᱟ, ᱟᱨ ᱪᱚᱛᱷᱟ ᱱᱚᱢᱵᱚᱨ, ᱥᱚᱨᱤ, ᱥᱚᱨᱤ, ᱡᱟᱦᱟᱸᱭ ᱰᱳᱱᱮᱴ ᱟᱠᱟᱫ ᱱᱟᱜ, ᱟᱹᱰᱤ ᱥᱤᱨᱯᱟᱹ ᱨᱮ ᱜᱚᱰ ᱟᱠᱟᱫ ᱱᱩᱭ ᱜᱤᱫᱽᱨᱟᱹ ᱦᱚᱸ ᱪᱤᱠᱟᱹᱭᱟᱢ, ᱨᱟᱹᱥᱠᱟᱹ ᱡᱟᱛᱮ᱾ ᱱᱚᱣᱟ ᱨᱮ ᱡᱟᱦᱟᱸ ᱰᱳᱱᱮᱴ ᱟᱠᱟᱫ, ᱡᱟᱦᱟᱸ ᱥᱤᱨᱯᱟᱹ ᱪᱟᱞᱟᱜ ᱠᱟᱱᱟ, ᱰᱤᱥᱤ ᱦᱮᱢᱵᱨᱚᱢ, ᱰᱤᱥᱤ ᱥᱚᱨᱮᱱ, ᱰᱤᱥᱤ ᱥᱚᱨᱮᱱ᱾ ᱥᱚᱨᱤ, ᱰᱤᱥᱤ ᱥᱚᱨᱮᱱ ᱜᱚᱢᱠᱮ, ᱢᱟᱹᱭ ᱱᱚᱛᱮ ᱟᱹᱵᱤᱱ ᱠᱟᱹᱴᱤᱡ ᱦᱮᱡ ᱧᱚᱜ ᱵᱤᱱ, ᱥᱤᱨᱯᱟᱹ ᱟᱹᱵᱤᱱ ᱦᱟᱛᱟᱣ ᱨᱮᱜᱮ ᱵᱤᱱ ᱪᱟᱞᱟᱜ ᱠᱟᱱᱟ, ᱨᱟᱹᱥᱠᱟᱹ ᱛᱮ ᱵᱟᱹᱵᱤᱱ ᱴᱷᱤᱠᱟᱹᱭᱮᱫᱼᱟ᱾ ᱚᱱᱠᱟ ᱦᱩᱭ ᱜᱚᱫᱚᱜ ᱜᱮᱭᱟ, ᱚᱱᱠᱟ ᱦᱩᱭ ᱜᱚᱫᱚᱜ ᱜᱮᱭᱟ᱾ ᱱᱚᱛᱮ ᱟᱹᱵᱤᱱᱟᱜ ᱱᱚᱣᱟ ᱥᱤᱨᱯᱟᱹ ᱠᱟᱹᱴᱤᱡ ᱟᱛᱟᱝ ᱵᱤᱱ, ᱱᱩᱭ ᱰᱤᱥᱤ ᱰᱳᱱᱮᱴ ᱟᱠᱟᱫᱼᱟᱭ᱾ ᱠᱮᱢᱮᱨᱟ ᱥᱮᱫ ᱠᱚᱭᱚᱜ ᱯᱮ, ᱠᱮᱢᱮᱨᱟ ᱥᱮᱫ ᱠᱟᱹᱴᱤᱡ ᱠᱚᱭᱚᱜ ᱧᱚᱜ ᱯᱮ᱾ ᱪᱤᱠᱟᱹᱛᱮ ᱱᱩᱭ ᱦᱚᱸ ᱟᱹᱰᱤ ᱥᱟᱺᱜᱤᱧ ᱠᱷᱚᱱ ᱦᱮᱡ ᱟᱠᱟᱱᱟᱭ᱾ ᱟᱡ ᱦᱚᱸ ᱪᱮᱥᱴᱟ ᱞᱮᱫᱟ ᱵᱟᱸᱫᱤ ᱦᱩᱲᱩ ᱤᱫᱤ ᱨᱮᱱᱟᱜ, ᱵᱟᱸᱫᱤ ᱦᱩᱲᱩ ᱵᱟᱭ ᱧᱟᱢ ᱞᱮᱱᱟ, ᱪᱤᱠᱟᱹᱭᱟᱭ? ᱱᱚᱣᱟ ᱜᱮ ᱤᱫᱤ ᱦᱩᱭᱩᱜ ᱛᱟᱭᱟ᱾ ᱟᱨ ᱱᱮᱥᱟᱜ ᱛᱤᱥᱨᱟ ᱱᱚᱢᱵᱚᱨ ᱯᱨᱟᱭᱤᱡᱽ ᱡᱟᱦᱟᱸ ᱰᱨᱮᱥᱤᱝ ᱴᱮᱵᱩᱞ ᱞᱟᱥᱴ ᱢᱮᱱᱟᱜᱼᱟ ᱱᱟᱦᱟᱜ, ᱚᱱᱟ ᱦᱚᱸ ᱰᱤᱜᱽᱞᱟᱹᱣ ᱩᱛᱟᱹᱨᱟ᱾ ᱟᱨ ᱡᱟᱦᱟᱸ ᱯᱷᱟᱭᱱᱟᱞᱤᱥᱴ ᱚᱠᱚᱭ ᱦᱩᱭᱩᱜ, ᱚᱱᱛᱮ ᱠᱟᱹᱴᱤᱡ ᱥᱟᱵ ᱠᱟᱜ ᱵᱤᱱ ᱥᱮ, ᱚᱱᱛᱮ ᱥᱟᱵ ᱠᱟᱜ ᱵᱤᱱ ᱡᱟᱦᱟᱸ ᱥᱮᱫ ᱜᱮ, ᱠᱟᱹᱡ ᱱᱚᱰᱮ ᱠᱷᱚᱱ ᱥᱟᱵ ᱵᱤᱱ᱾ ᱦᱮᱞᱳ, ᱱᱤᱭᱟᱹ ᱥᱮᱨᱢᱟ ᱨᱮᱱᱟᱜ ᱛᱤᱥᱨᱟ ᱱᱚᱢᱵᱚᱨ ᱯᱨᱟᱭᱤᱡᱽ ᱡᱟᱦᱟᱸ ᱢᱮᱱᱟᱜᱼᱟ ᱱᱟᱦᱟᱜ, ᱱᱚᱣᱟ ᱦᱚᱸ ᱰᱨᱮᱥᱤᱝ ᱴᱮᱵᱩᱞ ᱢᱮᱱᱟᱜᱼᱟ᱾ ᱟᱨ ᱱᱚᱣᱟ ᱫᱚ ᱱᱟᱜ ᱠᱤ ᱦᱟᱢᱮᱴ ᱟᱠᱟᱫ ᱡᱟᱦᱟᱸᱭᱟᱜ ᱧᱩᱛᱩᱢ ᱞᱤᱧ ᱞᱟᱹᱭᱮᱜᱼᱟ, ᱨᱟᱣᱫᱟ ᱢᱩᱨᱢᱩ, ᱨᱟᱣᱫᱟ ᱢᱩᱨᱢᱩ, ᱥᱤᱵᱤᱞ ᱯᱤᱴᱷᱟᱹᱛᱤ᱾ ᱟᱹᱵᱤᱱᱟᱜ ᱥᱤᱨᱯᱟᱹ ᱵᱤᱱ ᱤᱫᱤᱭᱟ ᱱᱚᱰᱮ ᱠᱚᱢᱤᱴᱤ ᱦᱮᱡ ᱠᱟᱛᱮ᱾ ᱟᱨ ᱱᱚᱣᱟ ᱫᱚ ᱰᱨᱮᱥᱤᱝ ᱴᱮᱵᱩᱞ ᱠᱤᱱ ᱰᱚᱱᱮᱴ ᱟᱠᱟᱫᱼᱟ ᱥᱨᱤ ᱰᱟᱠᱛᱟᱨ ᱡᱚᱜᱚᱱᱱᱟᱛᱷ ᱥᱚᱨᱮᱱ ᱜᱚᱢᱠᱮ ᱛᱟᱹᱠᱤᱱ᱾ ᱱᱚᱣᱟ ᱰᱨᱮᱥᱤᱝ ᱴᱮᱵᱩᱞ ᱞᱮᱠᱟᱛᱮ ᱢᱮᱱᱟᱜᱼᱟ᱾ ᱟᱹᱵᱤᱱ ᱦᱚᱸ ᱰᱟᱠᱛᱟᱨ ᱡᱚᱜᱚᱱᱱᱟᱛᱷ ᱢᱩᱨᱢᱩ ᱟᱹᱵᱤᱱᱟᱜ ᱛᱤ ᱛᱮ ᱱᱚᱣᱟ ᱰᱨᱮᱥᱤᱝ ᱴᱮᱵᱩᱞ ᱥᱤᱨᱯᱟᱹ ᱵᱤᱱ ᱪᱟᱞᱟᱭᱟ᱾ ᱚ, ᱥᱚᱨᱤ, ᱥᱚᱨᱤ, ᱤᱧ ᱜᱟᱹᱞᱛᱤ ᱠᱮᱫ ᱤᱧ ᱯᱟᱲᱦᱟᱣ ᱨᱮ᱾ ᱰᱟᱠᱛᱟᱨ ᱡᱚᱜᱚᱱᱱᱟᱛᱷ ᱥᱚᱨᱮᱱ ᱜᱚᱢᱠᱮ ᱛᱟᱹᱠᱤᱱᱟᱜ ᱛᱤ ᱛᱮ ᱪᱟᱞᱚᱜᱚᱜᱼᱟ ᱱᱚᱣᱟ ᱥᱤᱨᱯᱟᱹ ᱫᱚ ᱱᱟᱜ, ᱡᱟᱦᱟᱸ ᱱᱮᱥᱟᱜ ᱛᱷᱟᱨᱰ ᱯᱨᱟᱭᱤᱡᱽ ᱞᱮᱠᱟᱛᱮ ᱢᱮᱱᱟᱜᱼᱟ ᱱᱟᱦᱟᱜ ᱰᱨᱮᱥᱤᱝ ᱴᱮᱵᱩᱞ᱾ ᱟᱹᱵᱤᱱ ᱦᱚᱸ ᱟᱹᱵᱤᱱᱟᱜ ᱛᱤ ᱛᱮ ᱜᱩᱱᱢᱟᱱ ᱥᱟᱨᱦᱟᱣ ᱵᱤᱱ ᱪᱟᱞᱟᱭᱟ᱾ ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱱᱩᱭ ᱢᱟᱹᱭ ᱫᱚ ᱛᱮᱥᱟᱨ ᱱᱚᱢᱵᱚᱨ ᱯᱨᱟᱭᱤᱡᱽ ᱨᱤᱱ ᱦᱚᱠᱫᱟᱨ ᱦᱩᱭ ᱠᱟᱱᱟ᱾ ᱟᱨ ᱱᱮᱥᱟᱜ ᱥᱩᱯᱟᱨ ᱠᱷᱚᱱ ᱥᱩᱯᱟᱨ ᱵᱟᱢᱯᱟᱨ ᱯᱨᱟᱭᱤᱡᱽ ᱡᱟᱦᱟᱸ ᱫᱚᱦᱚ ᱞᱮᱱ ᱛᱟᱦᱮᱱᱟ, ᱡᱟ ᱥᱟᱢᱟᱝ ᱫᱚᱦᱚ ᱟᱹᱜᱩᱜᱼᱟ, ᱱᱮᱥ ᱫᱚ ᱟᱨ ᱚᱱᱟ ᱠᱷᱚᱱ ᱡᱟᱹᱥᱛᱤ ᱫᱷᱟᱨᱟ ᱞᱮ ᱫᱚᱦᱚ ᱟᱠᱟᱫᱼᱟ, ᱚᱱᱟ ᱛᱮᱜᱮ ᱥᱩᱯᱟᱨ ᱵᱟᱢᱯᱟᱨ ᱯᱨᱟᱭᱤᱡᱽ ᱞᱮᱠᱟᱛᱮ ᱞᱮ ᱫᱚᱦᱚ ᱟᱠᱟᱫᱼᱟ᱾ ᱱᱚᱣᱟ ᱫᱚ ᱱᱟᱜ ᱪᱟᱞ ᱟᱠᱟᱫᱼᱟ᱾ ᱱᱤᱛᱚᱜ ᱡᱟᱦᱟᱸ ᱛᱤᱱᱟᱹᱜ ᱞᱮ ᱵᱟᱪᱷᱚᱱ ᱨᱮᱱᱟᱜ ᱠᱟᱛᱷᱟ ᱱᱟ, ᱯᱟᱞᱮ ᱩᱱᱠᱤᱱ ᱦᱚᱸᱠᱤᱱ ᱩᱭᱦᱟᱹᱨ ᱵᱷᱟᱹᱵᱤᱭᱮᱫ ᱠᱟᱱᱟ, ᱢᱚᱱᱮ ᱢᱚᱱᱮ ᱛᱮᱠᱚ ᱵᱟᱪᱷᱚᱱ ᱧᱟᱢᱚᱜ ᱠᱟᱱᱟ᱾ ᱢᱟᱱᱮ ᱵᱟᱨ ᱦᱚᱲ ᱠᱤᱱ ᱥᱮᱨᱮᱡ ᱟᱠᱟᱱᱟ, ᱮᱱᱠᱷᱟᱱ ᱩᱱᱠᱤᱱ ᱦᱚᱸᱠᱚ ᱫᱷᱩᱠᱩᱨ ᱯᱩᱠᱩᱨ ᱢᱚᱱᱮ ᱨᱮ ᱢᱮᱱᱟᱜ ᱜᱮᱭᱟ, ᱚᱠᱚᱭ ᱞᱤᱧ ᱧᱟᱢᱟ, ᱚᱠᱚᱭ ᱫᱚ ᱵᱟᱝ, ᱧᱩᱛᱩᱢ ᱢᱟ ᱵᱟᱹᱞᱤᱧ ᱞᱟᱹᱭ ᱦᱟᱛᱟᱲ ᱠᱟᱭᱟ ᱱᱟᱜ᱾ ᱟᱹᱠᱤᱱ ᱥᱟᱥᱯᱮᱱᱥ ᱨᱮᱜᱮ ᱛᱟᱦᱮᱱ ᱛᱟᱹᱠᱤᱱ, ᱟᱹᱠᱤᱱ ᱵᱟᱨ ᱦᱚᱲ ᱠᱤᱱ ᱥᱮᱨᱮᱡ ᱠᱟᱱᱟ, ᱡᱟᱦᱟᱸ ᱧᱩᱛᱩᱢ ᱛᱟᱹᱠᱤᱱ ᱦᱟᱸᱜ, ᱟᱹᱠᱤᱱ ᱯᱷᱟᱭᱱᱮᱞ ᱨᱮᱠᱤᱱ ᱪᱩᱱᱟᱹᱣ ᱞᱮᱱ ᱛᱟᱦᱮᱱᱟ, ᱮᱱᱠᱷᱟᱱ ᱫᱚ ᱴᱷᱤᱠᱟᱹᱜ ᱜᱮᱭᱟ ᱱᱟᱜ ᱟᱹᱠᱤᱱ᱾ ᱢᱟᱱᱮ ᱱᱮᱥ 2023 ᱨᱮ ᱰᱤᱡᱮ ᱞᱟᱜᱽᱲᱮ ᱵᱟᱦᱟ ᱥᱩᱯᱟᱨ ᱵᱟᱢᱯᱟᱨ ᱯᱨᱟᱭᱤᱡᱽ ᱛᱟᱦᱮᱸ ᱠᱟᱱᱟ᱾ ᱟᱨ ᱱᱩᱱᱟᱹᱜ ᱥᱟᱸᱜᱮ ᱜᱟᱫᱮᱞ ᱠᱩᱲᱤ ᱠᱷᱚᱱᱟᱜ ᱡᱟᱦᱟᱸ ᱠᱤᱱ ᱵᱟᱪᱷᱚᱱ ᱧᱟᱢ ᱟᱠᱟᱱᱟ, ᱩᱱᱠᱤᱱ ᱟᱹᱠᱤᱱ ᱢᱚᱱᱮ ᱛᱮᱠᱤᱱ ᱵᱷᱟᱹᱵᱤᱭᱮᱫ ᱜᱮᱭᱟ ᱱᱟᱜ ᱡᱮ ᱟᱹᱞᱤᱧ ᱜᱮ ᱚᱠᱚᱭ ᱪᱚ ᱱᱟᱜ ᱞᱤᱧ ᱧᱟᱢ ᱜᱮᱭᱟ ᱱᱟᱜ ᱵᱟᱸᱫᱤ ᱦᱩᱲᱩ ᱫᱚ᱾ 13 ᱢᱚᱱ ᱵᱟᱸᱫᱤ ᱦᱩᱲᱩ ᱢᱟᱢᱩᱞᱤ ᱠᱟᱛᱷᱟ ᱵᱟᱝ ᱠᱟᱱᱟ ᱱᱟᱜ, ᱚᱱᱟ ᱫᱤᱯᱤᱞ ᱛᱮ ᱪᱟᱞᱟᱜᱼᱟ, ᱚᱱᱟ ᱴᱷᱮᱞᱟᱣ ᱛᱮ ᱪᱟᱞᱟᱜᱼᱟ᱾ ᱚᱱᱠᱟ ᱜᱮ ᱱᱟᱜ ᱱᱩᱠᱤᱱ ᱢᱟᱹᱭ ᱜᱤᱫᱽᱨᱟᱹ ᱛᱟᱹᱠᱤᱱ ᱡᱟᱦᱟᱸ ᱠᱤᱱ ᱦᱟᱢᱮᱴ ᱟᱠᱟᱫ, ᱩᱱᱠᱤᱱᱟᱜ ᱫᱷᱩᱠᱩᱨ ᱯᱩᱠᱩᱨ ᱢᱚᱱᱮ ᱦᱚᱸᱞᱮ ᱦᱟᱞᱟᱝ ᱥᱟᱢᱴᱟᱣ ᱠᱟᱜ ᱞᱮ ᱥᱩᱞᱟᱹ ᱥᱟᱢᱴᱟᱣ ᱠᱟᱜ ᱠᱟᱱᱟ᱾ ᱟᱫᱚ ᱥᱮᱠᱮᱱᱰ ᱯᱨᱟᱭᱤᱡᱽ ᱞᱮᱠᱟ ᱱᱮᱥᱟᱜ ᱥᱩᱯᱟᱨ ᱵᱟᱢᱯᱟᱨ ᱯᱨᱟᱭᱤᱡᱽ ᱞᱮᱠᱟᱛᱮ ᱢᱮᱱᱟᱭᱟ ᱱᱟᱦᱟᱜ, ᱡᱟᱦᱟᱸ ᱧᱩᱛᱩᱢ ᱦᱟᱢᱮᱴ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱟᱞᱜᱮ ᱥᱚᱨᱮᱱ, ᱟᱹᱛᱩ ᱫᱟᱢᱯᱟᱲᱟ, ᱫᱤᱜᱷᱟᱹ᱾ ᱥᱟᱞᱜᱮ ᱥᱚᱨᱮᱱ, ᱟᱹᱛᱩ ᱛᱟᱢᱯᱟᱲᱟ ᱫᱤᱜᱷᱟᱹ, ᱟᱹᱵᱤᱱ ᱦᱚᱸ ᱥᱮᱠᱮᱱᱰ ᱯᱨᱟᱭᱤᱡᱽ ᱞᱮᱠᱟᱛᱮ ᱦᱚᱠᱫᱟᱨ ᱦᱩᱭ ᱠᱟᱱᱟ᱾ ᱟᱨ ᱱᱚᱣᱟ ᱫᱚ ᱱᱟᱜ ᱪᱟᱞᱚᱜᱚᱜᱼᱟ ᱥᱩᱱᱤᱞ ᱠᱩᱢᱟᱨ ᱴᱩᱰᱩ ᱟᱨ ᱫᱤᱱᱮᱥ ᱴᱩᱰᱩ ᱜᱚᱢᱠᱮ ᱛᱟᱹᱠᱤᱱᱟᱜ ᱵᱟᱱᱟ ᱦᱚᱲ ᱛᱮᱠᱤᱱ ᱰᱚᱱᱮᱴ ᱟᱠᱟᱫᱼᱟ᱾ ᱢᱟᱱᱮ ᱚᱱᱠᱟ ᱫᱚ ᱡᱤᱵᱚᱱ ᱴᱩᱰᱩ ᱢᱮᱱᱟᱭᱟ ᱰᱚᱱᱮᱴᱟᱨ ᱫᱚ, ᱟᱫᱚ ᱟᱡ ᱩᱱᱤ ᱵᱟᱝ ᱠᱳᱱᱳ ᱚᱥᱩᱵᱤᱫᱷᱟ ᱵᱟᱝ ᱫᱟᱲᱮᱭᱟᱜ ᱠᱟᱱᱟ᱾ ᱟᱫᱚ ᱚᱱᱟ ᱞᱮᱠᱟᱛᱮ ᱟᱡ ᱠᱟᱠᱟ ᱴᱷᱮᱱ ᱮᱢ ᱦᱚᱪᱚ ᱦᱩᱭ ᱠᱟᱱᱟ ᱟᱨ ᱫᱤᱱᱮᱥ ᱴᱩᱰᱩ ᱵᱟᱱᱟ ᱦᱚᱲ ᱛᱮᱠᱤᱱ ᱮᱢᱮᱜᱼᱟ ᱚᱱᱟ ᱫᱚ ᱱᱟᱜ᱾ ᱟᱹᱰᱤ ᱟᱹᱰᱤ ᱥᱟᱨᱦᱟᱣ ᱱᱩᱠᱤᱱ ᱜᱚᱢᱠᱮ ᱛᱟᱹᱠᱤᱱᱟᱜ ᱦᱚᱸ ᱱᱚᱰᱮ ᱟᱹᱠᱤᱱᱟᱜ ᱡᱳᱜᱽᱫᱟᱱ ᱠᱤᱱ ᱮᱢ ᱟᱠᱟᱫ ᱱᱚᱣᱟ ᱢᱤᱫᱴᱤᱡ ᱥᱮᱠᱮᱱᱰ ᱯᱨᱟᱭᱤᱡᱽ ᱞᱟᱹᱜᱤᱫ ᱢᱤᱫᱴᱤᱡ ᱯᱟᱞᱚᱝ᱾ ᱱᱩᱭ ᱢᱟᱹᱭ ᱜᱤᱫᱽᱨᱟᱹ ᱯᱟᱞᱮ ᱚᱱᱮ ᱯᱟᱨᱠᱚᱢ ᱨᱮᱜᱮ ᱡᱟᱹᱯᱤᱫ ᱛᱟᱦᱮᱱᱟ, ᱱᱮᱥ ᱫᱚ ᱱᱟᱜ ᱵᱮᱥ ᱛᱮᱜᱮ ᱡᱟᱹᱯᱤᱫᱟ ᱜᱟᱯᱟ ᱠᱷᱚᱱ ᱫᱚ᱾ ᱢᱟᱱᱮ ᱞᱩᱜᱩ ᱯᱟᱨᱠᱚᱢ ᱨᱮ ᱡᱟᱹᱯᱤᱫ ᱮᱱᱟ᱾ ᱟᱨ ᱡᱟᱹᱯᱤᱫ ᱯᱤᱪᱷᱤ ᱱᱟᱜ ᱠᱩᱠᱢᱩᱭᱟ ᱛᱮᱦᱮᱧ ᱠᱷᱚᱱ ᱫᱚ᱾ ᱢᱟᱱᱮ ᱠᱟᱞᱚᱢ ᱫᱚ ᱨᱟᱡᱽ ᱫᱚᱨᱵᱟᱨ ᱤᱧ ᱥᱮᱴᱮᱨᱚᱜ ᱜᱮᱭᱟ, ᱪᱮᱠᱟ ᱯᱟᱞᱚᱝ ᱤᱧ ᱧᱟᱢ ᱟᱠᱟᱫᱼᱟ, ᱮᱱᱠᱷᱟᱱ ᱢᱟᱢᱩᱞᱤ ᱠᱟᱛᱷᱟ ᱵᱟᱝ ᱠᱟᱱᱟ ᱱᱟᱜ, ᱚᱱᱟ ᱡᱟᱹᱯᱤᱫ ᱫᱚ ᱠᱩᱠᱢᱩ ᱛᱮ ᱧᱟᱢ ᱜᱮᱭᱟ, ᱠᱟᱞᱚᱢ ᱦᱚᱸ ᱛᱤᱥ ᱥᱮᱴᱮᱨᱚᱜᱼᱟ ᱛᱤᱥ ᱫᱚ ᱵᱟᱝᱟ᱾ ᱟᱹᱰᱤ ᱟᱹᱰᱤ ᱥᱟᱨᱦᱟᱣ ᱱᱩᱭ ᱢᱟᱹᱭ ᱜᱤᱫᱽᱨᱟᱹ ᱦᱚᱸ ᱥᱮᱠᱮᱱᱰ ᱯᱨᱟᱭᱤᱡᱽ ᱞᱟᱹᱜᱤᱫ ᱦᱚᱠᱫᱟᱨ ᱦᱩᱭᱮᱱᱟ᱾ ᱟᱨ ᱛᱮᱦᱮᱧᱟᱜ ᱥᱩᱯᱟᱨ ᱠᱷᱚᱱ ᱥᱩᱯᱟᱨ ᱵᱟᱢᱯᱟᱨ ᱯᱨᱟᱭᱤᱡᱽ ᱡᱟᱦᱟᱸ ᱢᱮᱱᱟᱜ ᱟᱠᱟᱫ ᱦᱟᱸᱜ, ᱟᱵᱚᱣᱟᱜ ᱱᱮᱥᱟᱜ ᱵᱟᱢᱯᱟᱨ ᱯᱨᱟᱭᱤᱡᱽ ᱞᱮᱠᱟᱛᱮ ᱯᱷᱟᱥᱴ 13 ᱢᱚᱱ ᱵᱟᱹᱫᱤ ᱦᱩᱲᱩ ᱯᱞᱟᱥ 1500 ᱴᱟᱠᱟ᱾ ᱟᱹᱰᱤ ᱟᱹᱰᱤ ᱥᱟᱨᱦᱟᱣ ᱢᱟᱹᱭ, ᱟᱨᱦᱚᱸ ᱱᱚᱝᱠᱟ ᱜᱮ ᱠᱟᱞᱚᱢ ᱦᱚᱸ ᱥᱮᱴᱮᱨᱚᱜ ᱯᱮ᱾ ᱟᱨ ᱱᱮᱥ ᱡᱟᱦᱟᱸ ᱞᱮᱠᱟ ᱥᱟᱸᱜᱮ ᱠᱚ ᱥᱟᱸᱜᱮ ᱞᱮ ᱫᱚᱦᱚ ᱞᱟᱜᱼᱟ ᱯᱨᱟᱭᱤᱡᱽ, ᱚᱱᱠᱟ ᱠᱟᱞᱚᱢ ᱟᱨᱦᱚᱸ ᱱᱚᱣᱟ ᱠᱚ ᱵᱟᱹᱲᱛᱤ ᱞᱮ ᱫᱚᱦᱚᱭᱟ ᱱᱟᱜ᱾ ᱟᱯᱮᱭᱟᱜ ᱜᱚᱲᱚ ᱥᱚᱯᱚᱦᱚᱫ ᱛᱟᱦᱮᱱᱟ, ᱨᱟᱹᱥᱠᱟᱹ ᱛᱟᱦᱮᱱᱟ, ᱟᱨ ᱱᱚᱣᱟ ᱠᱚ ᱟᱨ ᱵᱮᱥ ᱞᱮ ᱫᱚᱦᱚᱭᱟ, ᱟᱞᱮᱭᱟᱜ ᱟᱥᱟ ᱢᱮᱱᱛᱮ᱾ ᱱᱮᱥ ᱡᱩᱫᱤ ᱱᱚᱝᱠᱟ ᱜᱮ ᱦᱩᱲᱩ ᱦᱩᱭᱩᱜᱼᱟ, ᱪᱤᱠᱟᱹᱛᱮ ᱪᱟᱸᱫᱚ ᱵᱚᱸᱜᱟ ᱥᱟᱹᱠᱷᱤ ᱛᱟᱠᱚ, ᱪᱤᱠᱟᱹᱛᱮ ᱮᱱᱟᱝ ᱥᱮᱛᱟᱜ ᱦᱚᱸ ᱟᱹᱭᱩᱵ ᱵᱮᱲᱟ ᱛᱟᱞᱟ ᱨᱮ ᱥᱮ ᱠᱟᱹᱴᱤᱡ ᱡᱷᱤᱯᱤᱨ ᱡᱟᱹᱲᱤ ᱪᱟᱸᱫᱚ ᱵᱚᱸᱜᱟᱭ ᱫᱟᱜ ᱜᱚᱫ ᱠᱮᱫ ᱜᱮᱭᱟ ᱱᱟᱜ᱾ ᱟᱞᱮ ᱦᱚᱸ ᱨᱟᱹᱥᱠᱟᱹᱜ ᱠᱟᱱ ᱜᱮᱭᱟᱞᱮ, ᱪᱤᱠᱟᱹᱛᱮ ᱠᱟᱞᱚᱢ ᱫᱚ ᱱᱮᱥ ᱡᱩᱫᱤ ᱢᱤᱫ ᱵᱟᱹᱫᱤ ᱞᱮ ᱫᱚᱦᱚᱭᱟ, ᱠᱟᱞᱚᱢ ᱦᱚᱸ ᱵᱟᱨ ᱵᱟᱹᱫᱤ ᱞᱮ ᱫᱚᱦᱚᱭᱟ᱾ ᱪᱤᱠᱟᱹᱛᱮ ᱱᱚᱣᱟ ᱦᱚᱞᱟᱱᱟᱜ ᱥᱟᱹᱜᱩᱱ ᱫᱤᱱ ᱨᱮ ᱡᱚᱠᱷᱚᱱ ᱪᱟᱸᱫᱚ ᱵᱚᱸᱜᱟᱭ ᱡᱟᱹᱲᱤ ᱞᱮᱫᱼᱟ ᱛᱟᱦᱮᱸᱫ, ᱟᱞᱮᱭᱟᱜ ᱩᱭᱦᱟᱹᱨ ᱠᱩᱠᱢᱩ ᱢᱮᱱᱟᱜᱼᱟ, ᱱᱮᱥ ᱡᱩᱫᱤ ᱢᱤᱫ ᱵᱟᱹᱫᱤ ᱞᱮ ᱫᱚᱦᱚᱭᱟ, ᱠᱟᱞᱚᱢ ᱦᱚᱸ ᱵᱟᱨ ᱵᱟᱹᱫᱤ ᱞᱮ ᱫᱚᱦᱚᱭᱟ᱾ ᱟᱫᱚ ᱨᱟᱹᱥᱠᱟᱹ ᱛᱮ ᱟᱞᱮ ᱦᱚᱸ ᱢᱮᱱᱟᱜᱼᱟ, ᱟᱯᱮ ᱦᱚᱸ ᱟᱵᱚ ᱠᱚᱢᱤᱴᱤ ᱨᱮᱱ ᱠᱚᱲᱟ ᱠᱚᱦᱚᱸ ᱱᱟᱜ ᱟᱵᱚ ᱟᱨ ᱱᱚᱣᱟ ᱡᱟᱦᱟᱸ ᱱᱮᱥᱟᱜ ᱥᱩᱯᱟᱨ ᱵᱟᱢᱯᱟᱨ ᱯᱨᱟᱭᱤᱡᱽ ᱢᱮᱱᱟᱜᱼᱟ ᱱᱟᱦᱟᱜ, ᱱᱚᱣᱟ ᱫᱚ ᱱᱟᱦᱟᱜ ᱟᱞᱮ ᱨᱟᱡᱽᱫᱟ ᱟᱹᱛᱩ ᱢᱟᱹᱡᱷᱤ ᱵᱟᱵᱟ ᱛᱤ ᱛᱮ ᱪᱟᱞᱚᱜᱚᱜᱼᱟ᱾ ᱟᱨ ᱥᱟᱶᱛᱮ ᱟᱹᱛᱩ ᱴᱚᱞᱟ ᱨᱮᱱ ᱠᱚᱲᱟ ᱠᱩᱲᱤ ᱠᱚ ᱦᱚᱛᱮᱛᱮ ᱱᱚᱣᱟ ᱥᱤᱨᱯᱟᱹ ᱫᱚ ᱱᱟᱜ ᱪᱟᱞᱚᱜᱚᱜᱼᱟ᱾ ᱦᱩᱲᱩ ᱵᱟᱸᱫᱤ ᱯᱞᱟᱥ 2500 ᱴᱟᱠᱟ ᱫᱚ ᱱᱟᱜ᱾ ᱟᱨ ᱱᱮᱥᱟᱜ ᱡᱟᱦᱟᱸ ᱵᱟᱢᱯᱟᱨ ᱯᱨᱟᱭᱤᱡᱽ ᱯᱷᱟᱥᱴ ᱵᱟᱸᱫᱤ ᱦᱩᱲᱩ ᱛᱟᱦᱮᱸ ᱠᱟᱱᱟ, ᱚᱱᱟ ᱵᱷᱟᱲᱟ ᱞᱮᱠᱟᱛᱮ ᱢᱤᱫᱴᱮᱱ 1500 ᱴᱟᱠᱟ ᱞᱮ ᱮᱢᱚᱜ ᱠᱟᱱᱟ᱾ ᱚᱱᱟ ᱞᱮᱠᱟᱛᱮ ᱱᱚᱣᱟ ᱫᱚ ᱱᱟᱜ ᱟᱞᱮ ᱨᱟᱡᱽᱫᱟ ᱟᱹᱛᱩ ᱢᱟᱹᱡᱷᱤ ᱵᱟᱵᱟ ᱛᱤ ᱛᱮ ᱪᱟᱞᱚᱜᱚᱜᱼᱟ ᱚᱱᱟ ᱥᱤᱨᱯᱟᱹ ᱫᱚ ᱱᱟᱜ᱾ ᱱᱮᱥᱟᱜ ᱥᱩᱯᱟᱨ ᱵᱟᱢᱯᱟᱨ ᱯᱨᱟᱭᱤᱡᱽ ᱫᱚ ᱟᱵᱚ ᱠᱚᱢᱤᱴᱤ ᱨᱮᱱ ᱠᱚᱲᱟ ᱠᱩᱲᱤ ᱥᱚᱨᱤ, ᱥᱚᱨᱤ, ᱤᱧ ᱦᱚᱸᱧ ᱥᱟᱥᱯᱮᱱᱥ ᱮᱱᱟ, ᱢᱟᱱᱮ ᱧᱩᱛᱩᱢ ᱫᱚ ᱵᱟᱹᱧ ᱞᱟᱹᱭᱟ, ᱯᱨᱟᱭᱤᱡᱽ ᱜᱮ ᱢᱟᱧ ᱞᱟᱹᱭᱮᱜᱼᱟ᱾ ᱤᱧ ᱦᱚᱸ ᱵᱟᱹᱧ ᱴᱷᱤᱠᱟᱹ ᱞᱮᱫᱟ ᱚᱠᱚᱭ ᱧᱟᱢ ᱟᱠᱟᱫᱼᱟᱭ, ᱩᱱᱟᱹᱜ ᱨᱟᱹᱥᱠᱟᱹ ᱜᱤᱧ ᱵᱩᱡᱷᱟᱹᱣᱮᱫ ᱛᱟᱦᱮᱱᱟ᱾ ᱩᱱᱤ ᱵᱚᱞᱮ ᱰᱷᱩᱠᱩᱨ ᱯᱩᱠᱩᱨ ᱠᱟᱱ ᱜᱮ, ᱤᱧᱟᱹᱜ ᱧᱩᱛᱩᱢ ᱵᱟᱝ ᱞᱟᱹᱭᱮᱜᱼᱟ, ᱪᱤᱠᱟᱹᱛᱮ ᱵᱟᱭ ᱴᱷᱤᱠᱟᱹ, ᱤᱧ ᱜᱤᱧ ᱥᱟᱨᱮᱡ ᱟᱠᱟᱱᱟ ᱱᱟᱦᱟᱜ᱾ ᱯᱷᱟᱥᱴ ᱯᱨᱟᱭᱤᱡᱽ ᱞᱮᱠᱟᱛᱮ ᱡᱟᱦᱟᱸᱭ ᱦᱟᱢᱮᱴ ᱟᱠᱟᱫ ᱱᱤᱥᱟ ᱦᱮᱢᱵᱨᱚᱢ, ᱱᱤᱥᱟ ᱦᱮᱢᱵᱨᱚᱢ, ᱟᱹᱛᱩ ᱛᱟᱭ ᱠᱤᱛᱟᱹᱡᱩᱲᱤ, ᱟᱹᱵᱤᱱ ᱦᱚᱸ ᱟᱹᱵᱤᱱᱟᱜ ᱥᱤᱨᱯᱟᱹ ᱵᱤᱱ ᱦᱟᱢᱮᱴ ᱟᱠᱟᱫᱼᱟ᱾ ᱟᱹᱰᱤ ᱟᱹᱰᱤ ᱨᱟᱹᱥᱠᱟᱹ᱾ ᱱᱮᱥᱟᱜ ᱡᱟᱦᱟᱸ ᱥᱩᱯᱟᱨ ᱵᱟᱢᱯᱟᱨ ᱯᱨᱟᱭᱤᱡᱽ ᱵᱤᱱ ᱦᱟᱛᱟᱣ ᱟᱠᱟᱫᱼᱟ, ᱪᱤᱠᱟᱹᱛᱮ ᱤᱧ ᱦᱚᱸᱧ ᱧᱮᱞ ᱠᱮᱫᱮᱭᱟ ᱥᱮ, ᱡᱟᱦᱟᱸ ᱢᱤᱫ ᱧᱮᱞ ᱨᱮᱜᱮᱧ ᱴᱷᱤᱠᱟᱹ ᱫᱟᱲᱮᱭᱟᱫᱟ ᱱᱩᱭ ᱢᱟᱹᱭ ᱜᱤᱫᱽᱨᱟᱹ ᱜᱮ ᱯᱷᱟᱥᱴ ᱮ ᱤᱫᱤᱭᱟ ᱯᱟᱞᱮ ᱱᱟᱦᱟᱜ᱾ ᱡᱟᱦᱟᱸ ᱞᱮᱠᱟ ᱧᱮᱞ ᱠᱮᱫᱮ, ᱡᱟᱦᱟᱸ ᱞᱮᱠᱟ ᱮᱱᱮᱡᱮᱫ ᱛᱟᱦᱮᱱᱟ, ᱢᱩᱞᱩᱡ ᱢᱮᱥᱟ ᱮᱱᱮᱡᱮᱜᱼᱟ, ᱪᱷᱮᱢᱮᱠ ᱢᱮᱥᱟ ᱜᱚᱥᱟᱭᱮᱜᱼᱟ᱾ ᱟᱞᱮ ᱠᱚᱢᱤᱴᱤ ᱨᱮᱱ ᱠᱚᱲᱟ ᱠᱚ ᱢᱤᱫ ᱱᱚᱡᱚᱨ ᱨᱮ ᱡᱚᱛᱚ ᱦᱚᱲᱟᱜ ᱢᱚᱱᱮ ᱚᱸᱰᱮ ᱜᱮ ᱰᱷᱟᱝ ᱮᱱ ᱛᱟᱞᱮᱭᱟ᱾ ᱪᱤᱠᱟᱹᱛᱮ ᱟᱞᱮ ᱡᱟᱦᱟᱸ ᱞᱮᱠᱟ ᱮᱱᱮᱡ ᱠᱟᱱ ᱛᱟᱦᱮᱱᱟ ᱱᱩᱭ ᱢᱟᱹᱭ ᱜᱤᱫᱽᱨᱟᱹ ᱪᱮ, ᱱᱩᱱᱟᱹᱜ ᱞᱟᱹᱜᱤᱫ ᱰᱟᱸᱰᱟ ᱦᱤᱞᱟᱹᱣᱮᱫ ᱛᱟᱦᱮᱱᱟ, ᱢᱩᱞᱩᱡ ᱢᱮᱥᱟᱭ ᱞᱟᱸᱫᱟᱭᱮᱫ ᱛᱟᱦᱮᱱᱟ, ᱟᱨ ᱞᱩᱦᱩᱠ ᱢᱮᱥᱟ ᱪᱷᱮᱢᱮᱠ ᱢᱮᱥᱟᱭ ᱠᱚᱞᱥᱟᱭᱮᱫ ᱛᱟᱦᱮᱱᱟ᱾ ᱟᱨ ᱡᱟᱦᱟᱸ ᱛᱤᱱᱟᱹᱜ ᱠᱚᱢᱤᱴᱤ ᱠᱚᱨᱮ ᱦᱚᱸ ᱱᱚᱡᱚᱨ ᱪᱟᱞᱟᱜ ᱠᱟᱱᱟ, ᱡᱚᱛᱚ ᱦᱚᱲᱟᱜ ᱢᱚᱱᱮ ᱪᱟᱞᱟᱜ ᱠᱟᱱᱟ᱾ ᱟᱪᱪᱷᱟ, ᱢᱤᱫ ᱵᱟᱨ ᱠᱟᱛᱷᱟ ᱞᱮ ᱠᱩᱞᱤ ᱧᱚᱜᱮᱭᱟ ᱱᱩᱭ ᱢᱟᱹᱭ ᱜᱤᱫᱽᱨᱟᱹ ᱱᱟᱜ᱾ ᱠᱟᱹᱴᱤᱡ ᱟᱞᱮ ᱦᱚᱸ ᱟᱹᱰᱤ ᱮᱠᱥᱟᱭᱴᱮᱰ ᱞᱮ ᱵᱩᱡᱷᱟᱹᱜᱼᱟ, ᱪᱤᱠᱟᱹᱛᱮ ᱱᱩᱭᱟᱜ ᱞᱩᱦᱩᱠ ᱧᱮᱞ ᱛᱮ ᱡᱚᱛᱚ ᱦᱚᱲ ᱞᱮ ᱤᱢᱯᱨᱮᱥ ᱧᱚᱜ ᱟᱠᱟᱱ ᱜᱮᱭᱟ ᱱᱟᱜ᱾ ᱢᱟᱹᱭ, ᱢᱤᱫ ᱵᱟᱨ ᱠᱟᱛᱷᱟ ᱟᱹᱵᱤᱱ ᱦᱚᱸ ᱟᱹᱵᱤᱱ ᱨᱟᱹᱥᱠᱟᱹ ᱛᱮ ᱡᱟᱦᱟᱱᱟᱜ ᱵᱤᱱ ᱢᱮᱱ ᱥᱟᱱᱟ ᱵᱤᱱᱟ, ᱠᱟᱹᱡ ᱟᱸᱡᱚᱢ ᱥᱟᱰᱮ ᱟᱞᱮ ᱵᱤᱱ᱾ ᱧᱩᱛᱩᱢ ᱢᱟ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱤᱥᱟ ᱦᱮᱢᱵᱨᱚᱢ, ᱟᱹᱛᱩ ᱛᱟᱹᱞᱤᱧ ᱫᱚ ᱛᱟᱢᱵᱟᱡᱩᱲᱤ᱾ ᱟᱨ ᱟᱹᱞᱤᱧ ᱱᱚᱰᱮ ᱨᱟᱡᱽᱫᱟ ᱟᱹᱛᱩ ᱨᱮ ᱵᱟᱦᱟ ᱫᱚᱥᱟᱨ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱯᱷᱟᱥᱴ ᱯᱨᱟᱭᱤᱡᱽ ᱤᱫᱤ ᱠᱟᱛᱮ ᱢᱟ ᱟᱨ ᱛᱟᱹᱦᱩ ᱡᱟᱹᱥᱛᱤ ᱠᱩᱥᱤ ᱞᱤᱧ ᱴᱷᱤᱠᱟᱹ ᱠᱮᱜᱼᱟ᱾ ᱟᱨ ᱵᱟᱸᱫᱤ ᱦᱩᱲᱩ ᱧᱮᱞᱛᱮ ᱟᱨ ᱚᱸᱰᱮ ᱥᱟᱞ ᱠᱮ ᱥᱟᱞ ᱵᱟᱸᱫᱤ ᱦᱩᱲᱩ ᱠᱚ ᱫᱚᱦᱚᱭᱟ, ᱚᱱᱟ ᱠᱚ ᱧᱮᱞᱛᱮ ᱟᱨᱚ ᱛᱚ ᱟᱥᱟ ᱢᱮᱱᱟᱜᱼᱟ ᱟᱯᱮ ᱴᱷᱮᱱ ᱠᱤ ᱟᱨᱚ ᱦᱤᱡᱩᱜ ᱥᱟᱞ ᱰᱷᱮᱨ ᱰᱷᱮᱨ ᱥᱮᱬᱟ ᱥᱮᱬᱟ ᱯᱨᱟᱭᱤᱡᱽ ᱠᱚ ᱫᱚᱦᱚᱭ ᱯᱮ᱾ ᱛᱚ ᱟᱨᱦᱚᱸ ᱜᱚᱴᱟ ᱨᱮᱱ ᱦᱚᱲ ᱠᱚᱠᱚ ᱦᱤᱡᱩᱜᱼᱟ, ᱠᱩᱲᱤ ᱜᱤᱫᱽᱨᱟᱹ ᱠᱚᱠᱚ ᱦᱤᱡᱩᱜᱼᱟ ᱟᱨ ᱟᱯᱮ ᱟᱹᱛᱩ ᱠᱚ ᱧᱮᱞ ᱤᱫᱤᱭᱟ, ᱟᱯᱮᱭᱟᱜ ᱨᱟᱹᱥᱠᱟᱹ ᱠᱚᱠᱚ ᱧᱮᱞ ᱤᱫᱤᱭᱟ᱾ ᱵᱟᱥ ᱤᱱᱟᱹ ᱜᱮᱞᱤᱧ ᱢᱮᱱᱟ᱾ ᱱᱚᱣᱟ ᱤᱭᱟᱹ, ᱟᱪᱪᱷᱟ, ᱨᱟᱡᱽᱫᱟ ᱯᱟᱲᱟ ᱫᱚ ᱦᱮᱡ ᱵᱟᱲᱟ ᱠᱟᱱ ᱪᱮ ᱵᱟᱝ ᱥᱮ? ᱢᱟᱲᱟᱝ ᱯᱟᱹᱦᱤᱞ ᱥᱮᱫ, ᱢᱟᱲᱟᱝ ᱫᱤᱱ ᱠᱟᱞᱚᱢ, ᱦᱚᱲ ᱠᱟᱞᱚᱢ ᱦᱚᱸ᱾ ᱢᱟᱲᱟᱝ ᱨᱟᱡᱽᱫᱟ ᱯᱟᱲᱟᱢ ᱦᱮᱡ ᱵᱟᱲᱟ ᱠᱟᱱ ᱪᱮ ᱵᱟᱝ? ᱨᱟᱡᱽᱫᱟ ᱯᱟᱲᱟ᱾ ᱠᱳᱥᱤᱝ ᱵᱟᱦᱟ ᱦᱚᱸᱢ ᱧᱮᱞ ᱟᱠᱟᱫ ᱜᱮᱭᱟ? ᱦᱳᱭ, ᱧᱮᱞ ᱟᱠᱟᱫ ᱞᱤᱧ᱾ ᱟᱞᱮ ᱥᱩᱨ ᱨᱮᱜᱮ ᱦᱩᱭᱩᱜ ᱫᱚ, ᱮᱱᱠᱷᱟᱱ ᱫᱚ ᱪᱮᱫ? ᱟᱞᱮ ᱱᱚᱛᱮ ᱨᱟᱡᱽᱫᱟ ᱯᱟᱲᱟ ᱵᱟᱯᱮ ᱧᱮᱞ ᱠᱟᱜᱼᱟ? ᱵᱟᱹᱞᱤᱧ ᱧᱮᱞ ᱟᱠᱟᱫᱼᱟ, ᱱᱤᱭᱟᱹ ᱫᱚ ᱯᱷᱟᱨᱥᱴ ᱵᱟᱨ᱾ ᱛᱮᱦᱮᱧ ᱵᱤᱱ ᱦᱮᱡ ᱠᱟᱱᱟ ᱪᱮ, ᱢᱟᱱᱮ, ᱨᱟᱡᱽᱫᱟ ᱵᱟᱦᱟ ᱦᱤᱞᱳᱜ ᱵᱤᱱ ᱦᱮᱡ ᱠᱟᱱᱟ ᱵᱤᱱ? ᱮᱱᱤ ᱵᱟᱦᱟ ᱦᱤᱞᱳᱜ ᱵᱤᱱ ᱦᱮᱡ ᱠᱟᱱᱟ ᱪᱮ ᱫᱚᱥᱟᱨ ᱦᱤᱞᱳᱜ? ᱵᱟᱦᱟ ᱦᱤᱞᱳᱜ ᱞᱤᱧ ᱦᱮᱡ ᱟᱠᱟᱱᱟ᱾ ᱵᱟᱦᱟ ᱫᱚ ᱵᱤᱱ ᱮᱱᱮᱡ ᱞᱮᱫ ᱜᱮᱭᱟ ᱨᱟᱡᱽᱫᱟ ᱨᱮ? ᱧᱮᱞ ᱟᱠᱟᱫ ᱞᱤᱧ᱾ ᱴᱷᱤᱠ ᱜᱮᱭᱟ᱾ ᱟᱹᱰᱤ ᱨᱟᱹᱥᱠᱟᱹ ᱞᱤᱧ ᱴᱷᱤᱠᱟᱹ ᱠᱮᱜᱼᱟ᱾ ᱟᱹᱰᱤ ᱟᱹᱰᱤ ᱥᱟᱨᱦᱟᱣ, ᱴᱷᱤᱠ ᱜᱮᱭᱟ᱾ ᱟᱨ ᱱᱤᱛᱚᱜ ᱱᱩᱭ ᱢᱟᱹᱭ ᱜᱤᱫᱽᱨᱟᱹ ᱟᱪᱪᱷᱟ, ᱫᱮᱞᱟ, ᱫᱮᱞᱟ ᱢᱟ, ᱚᱱᱟ ᱵᱟᱹᱰᱤ ᱢᱟ ᱵᱟᱭ ᱜᱩᱲᱠᱟᱹ ᱦᱤᱡᱩᱜ ᱠᱟᱱᱟ ᱛᱚ, ᱟᱨ ᱥᱟᱢᱟᱞ ᱜᱮᱭᱟ᱾ ᱮᱱᱠᱷᱟᱱ ᱟᱫᱚ ᱟᱞᱮ ᱢᱮᱱᱮᱫ ᱫᱚ ᱚᱠᱛᱮ ᱫᱷᱟᱨᱟ ᱜᱮ ᱦᱟᱛᱟᱣᱟ᱾ ᱥᱮᱬᱟ ᱜᱮᱭᱟ, ᱴᱷᱮᱞᱟ ᱜᱩᱲᱠᱟᱹ ᱛᱮ ᱵᱟᱭ ᱦᱤᱡᱩᱜ ᱠᱟᱱᱟ, ᱠᱨᱮᱱ ᱟᱹᱜᱩᱭ ᱦᱩᱭᱩᱜ ᱠᱟᱱᱟ, ᱦᱟᱭᱰᱨᱟ ᱟᱹᱜᱩᱭ ᱦᱩᱭᱩᱜ ᱛᱟᱵᱚᱱᱟ᱾ ᱚᱱᱟ ᱛᱩᱞ ᱟᱹᱜᱩᱭ ᱦᱩᱭᱩᱜᱼᱟ ᱛᱚ᱾ ᱟᱫᱚ ᱴᱷᱮᱞᱟ ᱛᱮ ᱵᱟᱭ ᱦᱤᱡᱩᱜᱼᱟ᱾ ᱢᱟᱱᱮ 13 ᱢᱚᱱ ᱵᱟᱹᱰᱤ ᱦᱟᱹᱲᱩ ᱠᱟᱱᱟ, ᱢᱟᱢᱩᱞᱤ ᱫᱚ ᱵᱟᱝ ᱠᱟᱱᱟ ᱦᱟᱸᱜ᱾ ᱵᱟᱥ, ᱵᱟᱥ᱾ ᱢᱟᱹᱭ, ᱟᱵᱮᱱ ᱫᱚ ᱪᱮᱠᱟ ᱜᱟᱯᱟ ᱠᱷᱚᱱ ᱯᱷᱮᱢᱟᱥ ᱩᱛᱟᱹᱨ ᱮᱱᱟ, ᱤᱭᱩᱴᱤᱭᱩᱵ ᱨᱮ ᱧᱮᱞᱚᱜᱼᱟ ᱱᱟᱦᱟᱜ᱾ ᱟᱨ ᱱᱚᱣᱟ ᱡᱟᱦᱟᱸ ᱥᱤᱨᱯᱟᱹ ᱪᱟᱞ ᱟᱠᱟᱱᱟ, 13 ᱢᱚᱱ ᱵᱟᱹᱰᱤ ᱦᱟᱹᱲᱩ, ᱱᱮᱥ ᱨᱮᱱᱟᱜ ᱥᱩᱯᱟᱨ ᱵᱟᱢᱯᱟᱨ ᱯᱨᱟᱭᱤᱡᱽ᱾ ᱱᱚᱣᱟ ᱫᱚ ᱱᱟᱦᱟᱜ ᱟᱞᱮ ᱨᱟᱡᱽᱫᱟ ᱟᱵᱚ ᱢᱟᱹᱡᱷᱤ ᱵᱟᱵᱟ ᱛᱤ ᱛᱮ ᱪᱟᱞ ᱟᱠᱟᱱᱟ, ᱥᱟᱶᱛᱮ ᱠᱚᱢᱤᱴᱤ ᱨᱮᱱ ᱠᱚᱲᱟ ᱠᱚᱣᱟᱜ ᱛᱤ ᱛᱮ ᱪᱟᱞ ᱟᱠᱟᱱᱟ᱾ ᱟᱹᱰᱤ ᱟᱹᱰᱤ ᱥᱟᱨᱦᱟᱣ᱾ ᱦᱚᱸ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱵᱟᱝ ᱜᱮ, ᱴᱷᱤᱠ ᱜᱮᱭᱟ, ᱚᱸᱰᱮ ᱜᱮ᱾ ᱱᱚᱣᱟ ᱫᱚ ᱱᱟᱦᱟᱜ ᱟᱞᱮ ᱨᱟᱡᱽᱫᱟ ᱟᱹᱛᱩ ᱢᱟᱹᱡᱷᱤ ᱵᱟᱵᱟ ᱛᱤ ᱛᱮ ᱪᱟᱞᱚᱜᱚᱜᱼᱟ, ᱡᱟᱦᱟᱸ ᱥᱟᱶᱛᱮ ᱧᱟᱢ ᱟᱠᱟᱱ ᱢᱟᱹᱭ ᱱᱤᱥᱟ ᱦᱮᱢᱵᱨᱚᱢ, ᱟᱹᱛᱩ ᱛᱟᱯᱟᱡᱩᱲᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱥᱟᱭ ᱥᱟᱭ ᱜᱩᱱ ᱢᱟᱱᱟᱣ ᱥᱟᱨᱦᱟᱣ᱾ ᱟᱨ ᱥᱟᱶᱛᱮ ᱢᱤᱫ 1500 ᱴᱟᱠᱟ ᱦᱚᱸᱞᱮ ᱪᱟᱞᱟᱭ ᱠᱟᱱᱟ, ᱡᱮ ᱜᱟᱹᱰᱤ ᱵᱷᱟᱲᱟ ᱞᱮᱠᱟᱛᱮ ᱱᱚᱰᱮ ᱵᱚᱱ ᱪᱤᱠᱟᱹ ᱤᱫᱤᱭᱟ ᱵᱟᱝ᱾ ᱵᱟᱥ ᱛᱮ ᱤᱫᱤ ᱠᱟᱛᱮ ᱱᱤᱛᱚᱜ ᱪᱮᱫ ᱤᱫᱤᱭᱟ, ᱟᱫᱚ ᱚᱱᱟᱜᱮ ᱚᱱᱟ ᱞᱟᱹᱜᱤᱫ ᱛᱮ ᱜᱟᱹᱰᱤ ᱵᱷᱟᱲᱟ ᱞᱮᱠᱟᱛᱮ 1500 ᱴᱟᱠᱟ ᱞᱮ ᱮᱢᱟᱭ ᱠᱟᱱᱟ᱾ ᱮᱢᱟᱭ ᱢᱮ, ᱢᱟᱭᱤᱠ ᱮᱢᱟᱭ ᱢᱮ᱾ ᱟᱯᱮ ᱠᱟᱹᱡ ᱫᱷᱟᱨᱟ ᱜᱟᱞᱢᱟᱨᱟᱣ ᱧᱚᱜ, ᱢᱟᱭᱤᱠ ᱛᱮ ᱜᱟᱞᱢᱟᱨᱟᱣ ᱧᱚᱜ ᱵᱮᱱ ᱠᱟᱹᱡ᱾ ᱴᱷᱤᱠ ᱜᱮᱭᱟ᱾ ᱚᱱᱟ ᱵᱮᱴᱨᱤ ᱰᱟᱣᱩᱱ᱾ ᱵᱮᱴᱨᱤ ᱰᱟᱣᱩᱱ ᱮᱱᱟ ᱱᱚᱣᱟ᱾ ᱢᱟ, ᱢᱟᱨᱟᱝ ᱢᱟ, ᱠᱩᱞᱤ᱾ ᱟᱹᱛᱩ ᱫᱚ? ᱵᱟᱭ ᱠᱮᱪᱟ, ᱵᱟᱭ ᱠᱮᱪᱟ, ᱵᱟᱭ ᱠᱮᱪᱟ, ᱚᱱᱟ ᱵᱟᱭ ᱠᱮᱪᱟ᱾ ᱵᱟᱭ ᱠᱮᱪᱟ, ᱵᱟᱭ ᱠᱮᱪᱟ, ᱦᱟᱱᱛᱮ ᱨᱮᱵᱚᱱ ᱠᱩᱞᱤ ᱫᱟᱲᱮᱭᱟᱜᱼᱟ᱾ ᱪᱚᱞᱚ, ᱟᱹᱰᱤ ᱟᱹᱰᱤ ᱨᱟᱹᱥᱠᱟᱹ᱾